ᱟᱥᱟᱢ ᱵᱩᱞᱮᱴᱤᱱ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱥᱟᱱᱛᱟᱲ ᱥᱚᱢᱟᱡᱽ ᱨᱩᱠᱷᱤᱭᱟᱹ ᱵᱟᱹᱭᱥᱤ ᱦᱚᱛᱮᱛᱮ ᱢᱟᱹᱡᱷᱤ ᱛᱷᱟᱱ ᱨᱮ ᱢᱟᱨᱟᱝ ᱠᱟᱹᱢᱤ ᱦᱚᱨᱟ ᱧᱮᱞ ᱮᱱᱟ᱾ ᱜᱚᱥᱟᱭᱜᱟᱸᱣ ᱥᱟᱵ ᱰᱤᱵᱤᱡᱚᱱ ᱞᱟᱛᱟᱨ ᱨᱮ ᱢᱮᱱᱟᱜ ᱵᱚᱲᱚᱵᱤᱞ ᱥᱤᱝᱢᱩᱱᱰᱟ ᱢᱟᱹᱡᱷᱤ ᱛᱷᱟᱱ ᱨᱮ ᱦᱚᱲ ᱠᱚ ᱵᱚᱸᱜᱟ ᱵᱩᱨᱩ ᱠᱮᱫᱟ, ᱚᱠᱟ ᱫᱚ ᱫᱤᱨᱜᱷᱚ ᱫᱤᱱ ᱨᱮᱭᱟᱜ ᱫᱟᱹᱵᱤ ST status ᱟᱨ ᱞᱮᱱᱰ ᱯᱟᱴᱟ ᱱᱤᱛ ᱫᱷᱟᱹᱵᱤᱡ ᱵᱟᱝ ᱧᱟᱢ ᱟᱠᱟᱱᱟ᱾ ᱥᱟᱶᱛᱮ ᱡᱩᱵᱤᱱ ᱜᱟᱨᱜᱽ ᱦᱚᱸ ᱱᱮᱭᱟᱭ ᱧᱟᱢ ᱞᱟᱹᱜᱤᱫ ᱠᱚ ᱟᱨᱫᱟᱥ ᱠᱮᱫᱟ᱾ ᱯᱟᱹᱦᱤᱞ ᱨᱮ ᱟᱞᱮ ᱥᱮᱫ ᱠᱷᱚᱱ ᱡᱚᱦᱟᱨ᱾ ᱛᱮᱦᱮᱧ ᱱᱚᱣᱟ ᱜᱚᱥᱟᱭᱜᱟᱸᱣ ᱥᱟᱵ ᱰᱤᱵᱤᱥᱚᱱ ᱞᱟᱛᱟᱨ ᱨᱮ ᱢᱮᱱᱟᱜ ᱵᱚᱲᱚᱵᱤᱞ ᱥᱤᱝᱢᱩᱱᱰᱩ ᱟᱹᱛᱩ ᱢᱟᱹᱡᱷᱤ ᱛᱷᱟᱱ ᱨᱮ ᱟᱵᱚᱣᱟᱜ ᱫᱚ ᱚᱠᱟᱴᱟᱜ ᱟᱥᱟᱢ ᱫᱤᱥᱚᱢ ᱨᱮ ᱥᱟᱱᱛᱟᱲ ᱠᱚ ᱞᱟᱹᱜᱤᱫ ST ᱧᱟᱢᱚᱜ ᱦᱚᱠᱫᱟᱨ, ᱚᱱᱟ ᱵᱟᱵᱚᱛ ᱨᱮ ᱱᱚᱣᱟ ᱢᱟᱹᱡᱷᱤ ᱛᱷᱟᱱ ᱨᱮ ᱛᱮᱦᱮᱧ ᱱᱤᱭᱟᱹ ᱚᱧᱪᱚᱞ ᱨᱮᱱ ᱨᱟᱡᱽ ᱠᱚ ᱱᱤᱭᱟᱹᱛᱮ ᱟᱞᱮ ᱵᱚᱸᱜᱟ ᱵᱩᱨᱩ ᱠᱮᱫᱟ, ᱡᱟᱛᱮ ᱟᱵᱚᱣᱟᱜ ᱟᱥᱟᱢ ᱫᱤᱥᱚᱢ ᱨᱮᱱ ᱛᱤᱱᱟᱹᱜ ᱫᱚ ᱥᱟᱱᱛᱟᱲ ᱛᱷᱚᱠ ᱨᱮᱱ ᱵᱚᱭᱦᱟ ᱠᱚ ᱢᱮᱱᱟᱜ ᱵᱚᱱ, ᱡᱟᱛᱮ ᱟᱵᱚ ST ᱵᱚᱱ ᱧᱟᱢ, ᱥᱟᱶ ᱥᱟᱶᱛᱮ ᱛᱤᱱᱟᱹᱜ ᱫᱚ ᱟᱵᱚ ᱥᱟᱱᱛᱟᱲ ᱡᱟᱹᱛ ᱠᱚ ᱱᱚᱣᱟ ᱦᱟᱥᱟ ᱡᱟᱭᱜᱟ ᱞᱟᱹᱜᱤᱫ ᱠᱟᱹᱢᱤ ᱠᱟᱹᱥᱱᱤ ᱯᱟᱴᱴᱟ ᱠᱚ ᱵᱟᱝ ᱦᱩᱭ ᱠᱟᱱ ᱛᱟᱵᱚᱱ, ᱱᱚᱣᱟ ᱠᱚ ᱡᱟᱛᱮ ᱥᱚᱨᱠᱟᱨ ᱟᱵᱚ ᱠᱚᱭ ᱮᱢ ᱦᱟᱹᱴᱤᱧ ᱵᱚᱱ, ᱱᱤᱭᱟᱹ ᱞᱟᱹᱜᱤᱫ ᱛᱮᱜᱮ ᱛᱮᱦᱮᱧ ᱢᱟᱹᱡᱷᱤ ᱛᱷᱟᱱ ᱨᱮ ᱢᱟᱹᱡᱷᱤ ᱵᱟᱵᱟ, ᱢᱟᱹᱡᱷᱤ ᱜᱚᱜᱚ, ᱢᱟᱨᱟᱝ ᱵᱩᱨᱩ ᱴᱷᱮᱱ ᱟᱞᱮ ᱞᱮ ᱟᱨᱫᱟᱥ ᱠᱮᱫᱟ, ᱡᱟᱛᱮ ᱟᱵᱚ ᱟᱹᱰᱤ ᱩᱥᱟᱹᱨᱟ ᱜᱮ ᱟᱵᱚᱣᱟᱜ ᱱᱚᱣᱟ ST ᱫᱚᱨᱡᱟ ᱵᱚᱱ ᱧᱟᱢ᱾ ᱟᱨ ᱟᱞᱮ ᱞᱮ ᱟᱥᱚᱜ ᱠᱟᱱᱟ ᱱᱤᱦᱟᱹᱛ ᱜᱮ ᱟᱵᱚ ᱵᱚᱱ ᱧᱟᱢᱟ᱾ ᱥᱮᱞᱮᱫ ᱛᱮ ᱟᱞᱮ ᱞᱮ ᱟᱨᱫᱟᱥ ᱛᱚᱨᱟᱭᱮᱫᱟ, ᱚᱠᱟ ᱫᱚ ᱡᱩᱵᱤᱱᱮ ᱜᱩᱨ ᱪᱟᱞᱟᱣᱮᱱ ᱥᱮᱯᱴᱮᱢᱵᱚᱨ ᱪᱟᱸᱫᱳ ᱨᱮ ᱚᱠᱟᱴᱟᱜ ᱫᱚ ᱡᱩᱵᱤᱱᱮ ᱜᱩᱨ ᱪᱟᱞᱟᱣᱮᱱ, ᱡᱟᱛᱮ ᱱᱩᱭ ᱦᱚᱸᱭ ᱱᱤᱭᱟᱹ ᱧᱟᱢ, ᱥᱚᱨᱠᱟᱨ ᱴᱷᱮᱱ ᱱᱤᱭᱟᱹ ᱦᱚᱸ ᱟᱞᱮ ᱫᱟᱹᱵᱤ ᱞᱮ ᱫᱚᱦᱚᱭᱮᱫᱟ᱾ ᱥᱮᱞᱮᱫ ᱛᱮ ᱟᱵᱚ ᱥᱟᱱᱟᱢ ᱥᱟᱱᱛᱟᱲ ᱡᱟᱹᱛ ᱠᱚ ᱡᱟᱛᱮ ᱵᱚᱱ ᱟᱨᱫᱟᱥ, ᱡᱟᱛᱮ ᱠᱟᱜᱚᱡᱽ ᱠᱚᱞᱚᱢ ᱠᱚᱛᱮ ᱦᱚᱸᱵᱚᱱ ᱞᱟᱦᱟᱭ, ᱵᱚᱸᱜᱟ ᱵᱩᱨᱩ ᱠᱚᱛᱮ ᱦᱚᱸᱵᱚᱱ ᱞᱟᱦᱟᱭ, ᱡᱟᱛᱮ ᱟᱵᱚ ST ᱵᱚᱱ ᱧᱟᱢ᱾ ᱥᱮᱞᱮᱫ ᱥᱮᱞᱮᱫ ᱛᱮ ᱛᱤᱱᱟᱹᱜ ᱟᱵᱚᱣᱟᱜ ᱚᱥᱩᱵᱤᱫᱷᱟ ᱠᱚ ᱢᱮᱱᱟᱜ ᱛᱟᱵᱚᱱ, ᱱᱚᱣᱟ ᱦᱚᱸ ᱡᱟᱛᱮ ᱵᱚᱱ ᱧᱟᱢ ᱛᱚᱨᱟᱭ, ᱱᱤᱭᱟᱹ ᱜᱮ ᱟᱞᱮ ᱛᱮᱦᱮᱧ ᱠᱟᱹᱢᱤ ᱦᱚᱨᱟ ᱞᱮ ᱞᱟᱦᱟ ᱠᱮᱫᱟ᱾ ᱛᱮᱦᱮᱧ 9 ᱛᱟᱹᱨᱤᱠᱷ ᱨᱮ ᱟᱞᱮ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤ ᱠᱷᱚᱱ ᱢᱤᱫᱴᱮᱡ ᱟᱨᱫᱟᱥ ᱞᱮ ᱫᱚᱦᱚ ᱞᱮᱫᱟ, ᱢᱮᱛᱟᱜ ᱢᱮ ᱟᱵᱚ ᱚᱞ ᱟᱥᱟᱢ ᱨᱮ ᱛᱤᱱᱟᱹᱜ ᱴᱤ ᱡᱤᱞᱟᱹ ᱨᱮ ᱥᱟᱱᱛᱟᱞ ᱢᱮᱱᱟᱜ ᱵᱚᱱᱟ, ᱯᱨᱟᱭ ᱡᱚᱛᱚ ᱡᱤᱞᱟᱹ ᱨᱮᱜᱮ ᱟᱨᱫᱟᱥ ᱞᱮ ᱫᱚᱦᱚ ᱞᱮᱫᱟ᱾ ᱱᱤᱭᱟᱹ ᱠᱟᱨᱡᱚᱠᱨᱚᱢ ᱛᱮᱦᱮᱧᱟᱜ ᱛᱟᱹᱨᱤᱠᱷ ᱨᱮ ᱱᱚᱣᱟ ᱪᱟᱞᱟᱜ ᱠᱟᱱᱟ ᱢᱮᱱᱛᱮ ᱟᱥ ᱞᱮ ᱫᱚᱦᱚ ᱟᱠᱟᱫᱟ᱾